रात को चूत को फैलाओ, दिन में उंगली में फैलाओ, ठीक है? ᱟᱞᱮ ᱢᱟ ᱵᱟᱞᱮ ᱵᱟᱲᱟᱭ ᱠᱟᱱ ᱛᱟᱦᱮᱸᱫ, ᱟᱢ ᱞᱟᱹᱭᱟᱫ ᱞᱮ ᱛᱮᱞᱮ ᱵᱩᱡᱽ ᱠᱮᱫᱟ ᱱᱤᱛ ᱫᱷᱟᱹᱵᱤᱡ᱾ ᱮᱵᱟᱨ ᱱᱚᱝᱠᱟ ᱜᱮᱞᱮ ᱱᱚᱝᱠᱟᱭᱟᱞᱮ, ᱟᱥᱛᱮ ᱟᱥᱛᱮ ᱞᱮ ᱤᱭᱟᱹᱭᱟ, ᱱᱚᱝᱠᱟ ᱟᱥᱛᱮ ᱟᱥᱛᱮ ᱞᱮ ᱤᱭᱟᱹᱭᱟ, ᱜᱩᱱᱛᱩ, ᱛᱟᱨᱯᱚᱨᱮ ᱟᱪᱠᱟ ᱜᱮᱞᱮ ᱠᱷᱟᱹᱲ ᱠᱮᱫ᱾ Get, get, get low when the whistle go. ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱮᱱᱟᱜ᱾ ᱛᱚ ᱪᱚᱞᱚ, ᱟᱨ ᱵᱮᱥᱤ ᱵᱟᱝ ᱡᱟᱦᱟᱱ ᱠᱚ ᱠᱟᱛᱮ ᱛᱮᱦᱮᱧ ᱫᱚ ᱱᱚᱝᱠᱟᱱᱟᱜ ᱵᱷᱤᱰᱤᱭᱳ ᱜᱤᱧ ᱨᱳᱥᱴ ᱛᱟᱵᱚᱱᱟ᱾ ᱛᱚ ᱪᱚᱞᱚ, ᱮᱠᱤ ᱮᱠᱤ ᱢᱤᱫᱴᱮᱱ ᱢᱤᱫᱴᱮᱱ ᱥᱩᱨᱩ ᱞᱟᱹᱜᱤᱫ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱟᱦᱟᱱ ᱠᱚ ᱠᱟᱛᱮ ᱵᱷᱤᱰᱤᱭᱳ ᱨᱮ ᱞᱟᱦᱟ ᱞᱮᱱ ᱜᱮ᱾ ᱳᱠᱮ᱾ ᱟᱨᱮ ᱦᱮᱸ ᱦᱮᱸ, ᱵᱟᱲᱟᱭ ᱜᱮ, ᱟᱢ ᱫᱚ ᱟᱭᱩ ᱠᱟᱱᱟᱢ, ᱟᱢᱟᱜ ᱱᱚᱣᱟ ᱦᱮᱱᱟᱜ ᱛᱟᱢᱟ᱾ ᱛᱟ ᱵᱚᱞᱮ ᱱᱚᱝᱠᱟ ᱩᱫᱩᱜ ᱠᱟᱛᱮ ᱟᱨ ᱤᱭᱟᱹ ᱠᱚ ᱦᱩᱭᱩᱜᱼᱟ, ᱦᱚᱲ ᱨᱤᱡᱷᱟᱹᱣ ᱠᱚ ᱦᱩᱭᱩᱜᱼᱟ᱾ ᱡᱚᱛᱚ ᱦᱚᱲ ᱠᱚ ᱵᱟᱲᱟᱭᱟ ᱡᱮ ᱟᱭᱩ ᱦᱚᱲᱟᱜ ᱫᱚ ᱱᱚᱣᱟ ᱛᱟᱦᱮᱱᱟ᱾ ᱛᱟ ᱵᱚᱞᱮ ᱟᱫᱚ ᱡᱚᱛᱚ ᱦᱚᱲ ᱜᱮ ᱚᱱᱟ ᱤᱱᱥᱴᱟᱜᱨᱟᱢ ᱨᱮ ᱦᱮᱡ ᱠᱟᱛᱮ ᱱᱚᱣᱟ ᱩᱫᱩᱜ ᱦᱩᱭᱩᱜᱼᱟ? ᱩᱫᱩᱜ ᱠᱚ ᱠᱟᱱ ᱠᱷᱟᱡ ᱫᱚ ᱳᱯᱮᱱ ᱨᱮ ᱩᱫᱩᱜ ᱠᱚᱢᱮ ᱡᱮ ᱱᱚᱣᱟ ᱫᱚ ᱤᱧᱟᱹᱜ ᱦᱮᱱᱟᱜ ᱛᱤᱧᱟᱹ, ᱡᱮ ᱱᱚᱝᱠᱟᱱᱟᱜ ᱮᱴᱟᱜ ᱦᱮᱱᱟᱜ ᱛᱤᱧᱟᱹ᱾ ᱡᱚᱛᱚ ᱦᱚᱲᱟᱜ ᱢᱟᱱᱮ ᱮᱴᱟᱜ ᱮᱴᱟᱜ ᱤᱭᱟᱹ ᱧᱚᱜ ᱛᱟᱦᱮᱱ ᱛᱟᱠᱚᱣᱟ, ᱥᱟᱭᱤᱡ ᱫᱚ ᱵᱟᱝ, ᱢᱟᱱᱮ ᱮᱴᱟᱜ ᱮᱴᱟᱜ ᱥᱴᱟᱭᱤᱞ ᱛᱟᱦᱮᱱ ᱛᱟᱠᱚᱣᱟ᱾ ᱚᱠᱚᱭᱟᱜ ᱫᱚ ᱱᱚᱝᱠᱟ ᱪᱚᱯᱚᱜ ᱜᱮ, ᱚᱠᱚᱭᱟᱜ ᱫᱚ ᱵᱟᱦᱟ ᱞᱮᱠᱟ, ᱚᱠᱚᱭᱟᱜ ᱫᱚ ᱜᱳᱞᱟᱯ ᱵᱟᱦᱟ ᱞᱮᱠᱟ ᱛᱟᱦᱮᱱ ᱛᱟᱠᱚᱣᱟ᱾ ᱛᱚ ᱟᱢᱟᱜ ᱪᱮᱫ ᱞᱮᱠᱟ ᱦᱮᱱᱟᱜ ᱚᱱᱟ ᱩᱫᱩᱜ ᱠᱚᱢᱮ᱾ ᱛᱤ ᱫᱚ ᱪᱮᱫ ᱱᱚᱝᱠᱟᱢ ᱩᱫᱩᱜ ᱠᱚ ᱠᱟᱱᱟ? ᱩᱫᱩᱜ ᱠᱚ ᱠᱷᱟᱱ ᱫᱚ ᱠᱷᱩᱞᱟᱹᱢ ᱠᱷᱩᱞᱟᱹ ᱩᱫᱩᱜ ᱠᱚᱢᱮ, ᱵᱟᱠᱷᱟᱡ ᱤᱱᱥᱴᱟᱜᱨᱟᱢ ᱨᱮ ᱦᱮᱡ ᱠᱟᱛᱮ ᱱᱚᱝᱠᱟᱱ ᱯᱷᱟᱞᱛᱩ ᱯᱷᱟᱞᱛᱩ ᱵᱷᱤᱰᱤᱭᱳ ᱫᱚ ᱟᱞᱚᱢ ᱩᱫᱩᱜᱟ, ᱵᱩᱡᱽ? নিঃসন্দেহে তুই ঠিক কথা বলেছিস। ᱤᱱᱥᱴᱟᱜᱨᱟᱢ ᱦᱚᱸ ᱱᱚᱜᱼᱚ ᱱᱚᱝᱠᱟᱱ ᱦᱚᱲ ᱠᱚ ᱴᱷᱟᱹᱨᱠᱤ ᱪᱟᱵᱟᱣ ᱠᱟᱫᱟ, ᱥᱤᱲᱤᱡ ᱪᱟᱵᱟᱣ ᱠᱟᱫᱟ᱾ ᱪᱷᱤ, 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 ᱵᱟᱨᱤ ᱮᱢᱚᱱ ᱱᱤᱨᱞᱚᱡᱽᱡᱚ ᱦᱚᱲ ᱢᱮᱱᱟᱜ ᱠᱟᱜ ᱠᱚᱣᱟ ᱱᱚᱣᱟ ᱫᱷᱟᱹᱨᱛᱤ ᱨᱮ᱾ ᱱᱚᱣᱟ ᱤᱱᱥᱴᱟᱜᱨᱟᱢ ᱟᱭᱰᱤ ᱡᱩᱫᱤ ᱵᱟᱢ ᱪᱮᱠ ᱠᱮᱭᱟ ᱵᱟᱝ, ᱛᱟᱦᱚᱞᱮ ᱵᱟᱢ ᱵᱩᱡᱽ ᱧᱟᱢ ᱠᱮᱭᱟ᱾ ᱤᱧ ᱢᱟᱧ ᱵᱩᱡᱽ ᱧᱟᱢᱮᱫ ᱜᱮ, ᱡᱟᱦᱟᱸᱭᱟᱜ Instagram video scroll down, scroll scroll ᱛᱮ ᱚᱱᱠᱟᱱᱟᱜ ᱵᱷᱤᱰᱤᱭᱳ ᱦᱤᱡᱩᱜᱼᱟ, ᱠᱚᱢᱮᱱᱴ ᱨᱮ ᱚᱵᱚᱥᱥᱳᱭ ᱯᱮ ᱞᱟᱹᱭᱟ᱾ ᱟᱪᱪᱷᱟ᱾ ᱱᱚᱣᱟ ᱫᱚ ᱟᱨ ᱪᱮᱫ ᱠᱟᱱᱟ ᱰᱟᱱᱥ ᱫᱚ? ᱮᱱᱮᱡ ᱮᱱᱮᱡ ᱛᱩᱞᱩᱡ ᱟᱭᱟᱜ ᱯᱮᱱᱴ ᱚᱨ ᱟᱹᱜᱩᱭᱮᱫᱟ᱾ ᱟᱢ ᱫᱚᱧ ᱵᱟᱲᱟᱭᱟ ᱡᱮ ᱯᱮᱱᱴ ᱡᱷᱤᱡ ᱥᱟᱱᱟᱭᱮᱫ ᱢᱮ ᱫᱚ ᱡᱚᱛᱚ ᱦᱚᱲ ᱠᱚ ᱤᱭᱟᱹ ᱥᱟᱢᱟᱝ ᱨᱮ ᱠᱷᱩᱞᱟᱹᱢ ᱠᱷᱩᱞᱟᱹ ᱡᱷᱤᱡ ᱢᱮ, ᱚᱱᱠᱟ ᱯᱷᱟᱞᱛᱩ ᱱᱟᱥᱮᱱᱟᱜ ᱤᱭᱟᱹ ᱠᱟᱛᱮ ᱫᱚ ᱪᱮᱫ ᱞᱟᱵᱷ? ঠিক বলেছো। ᱱᱟᱥᱮᱱᱟᱜ ᱱᱚᱝᱠᱟ ᱩᱫᱩᱜ ᱠᱮᱫᱟ ᱟᱨ ᱮᱥᱮᱫ ᱠᱮᱫᱟ, ᱚᱱᱠᱟ ᱠᱟᱛᱮ ᱫᱚ ᱦᱩᱭᱩᱜᱼᱟ ᱠᱤ? ᱠᱷᱩᱞᱟᱹᱢ ᱠᱷᱩᱞᱟᱹ ᱩᱫᱩᱜ ᱛᱟᱢ, ᱛᱷᱚᱲᱟ ᱞᱟᱛᱟᱨ ᱧᱚᱜ ᱟᱬᱜᱚᱭ ᱛᱟᱢ, ᱛᱚᱵᱮ ᱵᱷᱤᱛᱨᱤ ᱨᱮ ᱥᱟᱢᱟᱱ ᱫᱚ ᱤᱭᱟᱹᱜ ᱛᱟᱢᱟ, ᱧᱮᱞᱚᱜ ᱛᱟᱢᱟ᱾ ᱵᱟᱠᱷᱟᱱ ᱪᱤᱠᱟ ᱞᱮᱠᱟᱢ ᱟᱬᱜᱚ ᱠᱟᱫᱟ? ᱜᱤᱫᱽᱨᱟᱹ ᱨᱮᱭᱟᱜ ᱥᱟᱢᱟᱱ ᱡᱩᱫᱤ ᱵᱟᱢ ᱧᱮᱞ ᱦᱚᱪᱚᱭᱟ, ᱛᱟᱦᱞᱮ ᱪᱤᱠᱟ ᱞᱮᱠᱟ ᱚᱱᱠᱟ ᱵᱷᱤᱰᱤᱭᱳᱢ ᱡᱩᱛ ᱠᱮᱫᱟ? ᱵᱚᱞᱮᱱ ᱠᱤ? ᱵᱷᱤᱰᱤᱭᱳᱢ ᱡᱩᱛ ᱠᱷᱟᱱ ᱫᱚ ᱯᱩᱨᱟᱹ ᱠᱷᱩᱞᱞᱟᱹᱢ ᱠᱷᱩᱞᱞᱟᱹ ᱩᱫᱩᱜ ᱢᱮ, ᱵᱟᱠᱷᱟᱡ ᱫᱚ ᱟᱞᱚᱢ ᱡᱩᱛᱟ ᱤᱱᱥᱴᱟᱜᱨᱟᱢ ᱨᱮ ᱵᱷᱤᱰᱤᱭᱳ᱾ ᱴᱮᱞᱮᱱᱴ ᱵᱟᱹᱱᱩᱜ ᱛᱟᱢ ᱠᱷᱟᱡ ᱫᱚ ᱤᱱᱥᱴᱟᱜᱨᱟᱢ ᱫᱚ ᱟᱞᱚᱢ ᱦᱤᱡᱩᱜᱼᱟ ᱚᱱᱠᱟ ᱴᱷᱟᱹᱨᱠᱤ ᱵᱤᱫᱽᱫᱟᱹ ᱞᱟᱹᱜᱤᱫ ᱫᱚ᱾ কথাটা ঠিকই বলেছেন। ᱢᱟᱱᱮ ᱪᱮᱫ ᱞᱮᱠᱟᱱ ᱪᱮᱫ ᱞᱮᱠᱟᱱ ᱦᱚᱲ ᱦᱮᱱᱟᱜ ᱠᱚᱣᱟ ᱵᱟᱵᱟᱨᱮ, ᱟᱠᱚᱣᱟᱜ ᱚᱱᱟ ᱜᱳᱯᱚᱱᱟᱝ ᱠᱚ ᱩᱫᱩᱜ ᱞᱟᱹᱜᱤᱫ ᱤᱱᱥᱴᱟᱜᱨᱟᱢ ᱨᱮᱠᱚ ᱦᱤᱡᱩᱜ ᱠᱟᱱᱟ᱾ ᱢᱟᱱᱮ ᱪᱮᱫ ᱞᱮᱠᱟᱱ ᱴᱷᱟᱹᱨᱠᱤ ᱦᱚᱲ ᱦᱮᱱᱟᱜ ᱠᱚᱣᱟ ᱱᱚᱣᱟ ᱫᱩᱱᱤᱭᱟᱹ ᱨᱮ, ᱢᱟᱥᱮ ᱞᱟᱹᱭ ᱯᱮ᱾ ᱪᱷᱤ, ᱤᱧ ᱜᱮ ᱞᱟᱡᱟᱣ ᱥᱚᱨᱚᱢ ᱤᱧ ᱟᱹᱭᱠᱟᱹᱣ ᱮᱫᱟ ᱱᱩᱠᱩᱣᱟᱜ ᱤᱱᱥᱴᱟᱜᱨᱟᱢ ᱧᱮᱞ ᱛᱮ᱾ ᱤᱱᱥᱴᱟᱜᱨᱟᱢ ᱟᱭᱰᱤ ᱤᱧ ᱡᱩᱛ ᱠᱟᱛᱮ ᱜᱮ ᱢᱚᱱᱮ ᱦᱩᱭᱩᱜ ᱠᱟᱱᱟ ᱤᱧ ᱜᱮ ᱵᱤᱨᱟᱴ ᱵᱚᱲᱚᱧ ᱯᱟᱯ ᱠᱟᱫᱟ᱾ ᱟᱦᱟᱨᱮ, ᱠᱤ ᱠᱚᱱ? ᱥᱳᱥᱟᱞ ᱢᱤᱰᱤᱭᱟ ᱫᱚ ᱦᱩᱭᱩᱜ ᱠᱟᱱᱟ ᱢᱤᱫᱴᱮᱡ ᱮᱢᱚᱱ ᱯᱞᱟᱴᱯᱷᱚᱨᱢ, ᱡᱮᱢᱚᱱ ᱡᱟᱦᱟᱱᱟᱜ ᱟᱢᱟᱜ ᱵᱷᱤᱛᱨᱤ ᱨᱮ ᱡᱟᱦᱟᱸ ᱴᱮᱞᱮᱱᱴ ᱛᱟᱦᱮᱱᱟ, ᱚᱱᱟ ᱠᱚ ᱩᱫᱩᱜᱟ ᱡᱚᱛᱚ, ᱚᱱᱟ ᱥᱳᱥᱟᱞ ᱢᱤᱰᱤᱭᱟ ᱨᱮ ᱡᱚᱛᱚ ᱦᱚᱲ ᱠᱚ ᱧᱮᱞ ᱛᱮ ᱡᱮ ᱱᱩᱭᱟᱜ ᱴᱮᱞᱮᱱᱴ ᱦᱮᱱᱟᱜ ᱛᱟᱭᱟ᱾ ᱟᱢ ᱠᱷᱟᱹᱞᱤ ᱚᱱᱠᱟ ᱯᱮᱱ ᱮᱢ ᱤᱭᱟᱹᱭᱮᱫᱟᱢ, ᱟᱬᱜᱚᱭᱮᱫᱟᱢ ᱪᱮᱛᱟᱱ ᱛᱮ, ᱟᱬᱜᱚᱭᱮᱫᱟᱢ ᱪᱮᱛᱟᱱ ᱛᱮ, ᱱᱚᱣᱟ ᱫᱚ ᱪᱮᱫ ᱞᱮᱠᱟᱱᱟᱜ ᱴᱮᱞᱮᱱᱴ ᱵᱷᱟᱹᱭ? ᱱᱚᱣᱟ ᱴᱮᱞᱮᱱᱴ ᱫᱚ ᱵᱟᱝ ᱠᱚ ᱢᱮᱛᱟᱜᱼᱟ, ᱱᱚᱣᱟ ᱫᱚ ᱪᱷᱤᱸᱫᱽᱨᱤ ᱦᱚᱲᱟᱜ ᱱᱤᱥᱟᱱᱤ ᱠᱚ ᱢᱮᱛᱟᱜᱼᱟ᱾ ᱪᱷᱤᱸᱫᱽᱨᱤ ᱦᱚᱲ ᱱᱤᱛᱚᱜ ᱚᱱᱠᱟ ᱠᱚ ᱤᱭᱟᱹ ᱵᱟᱲᱟᱭᱟ, ᱤᱱᱥᱴᱟᱜᱨᱟᱢ ᱨᱮ ᱦᱮᱡ ᱠᱟᱛᱮ ᱟᱢ ᱫᱚᱢ ᱤᱭᱟᱹᱭᱮᱫᱟ᱾ ᱟᱢᱟᱜ ᱡᱟᱦᱟᱸ ᱨᱮ ᱦᱮᱱᱟᱜ ᱟᱠᱟᱫ ᱢᱮ, ᱚᱱᱟ ᱨᱮ ᱡᱚᱛᱚ ᱦᱚᱲ ᱪᱟᱨᱯᱟᱥ ᱨᱮ ᱡᱚᱛᱚ ᱦᱚᱲ ᱠᱚ ᱵᱩᱡᱽ ᱠᱮᱫᱟ ᱡᱮ ᱟᱢ ᱪᱮᱫ ᱞᱮᱠᱟᱱ ᱟᱹᱭᱢᱟᱹᱭ ᱠᱟᱱᱟᱢ᱾ ᱛᱟᱣ ᱵᱟᱝ ᱤᱭᱟᱹ ᱞᱮᱱᱟ, ᱴᱷᱟᱹᱨᱠᱤ ᱪᱷᱤᱸᱫᱽᱨᱤ ᱪᱷᱤᱸᱫᱽᱨᱤ ᱠᱚ ᱢᱮᱛᱟᱢ ᱠᱟᱱᱟ, ᱛᱟᱣ ᱤᱭᱟᱹ ᱵᱟᱝ ᱤᱭᱟᱹ ᱞᱮᱱᱟ, ᱢᱚᱱ ᱵᱟᱝ ᱥᱟᱱᱛᱤ ᱞᱮᱫᱟᱢ᱾ ᱟᱫᱚ ᱤᱱᱥᱴᱟᱜᱨᱟᱢ ᱨᱮᱢ ᱦᱮᱡ ᱠᱟᱱᱟ, ᱤᱧ ᱤᱫᱤ ᱜᱮ᱾ ᱚᱱᱟ ᱞᱟᱹᱜᱤᱫ ᱮᱢ ᱦᱮᱡ ᱠᱟᱱᱟ ᱤᱱᱥᱴᱟᱜᱨᱟᱢ ᱨᱮ᱾ ᱚᱱᱟ ᱫᱚ ᱤᱱᱥᱴᱟᱜᱨᱟᱢ ᱨᱮᱦᱚᱸ ᱠᱳᱱᱳ ᱴᱮᱞᱮᱱᱴ ᱫᱚ ᱵᱟᱹᱱᱩᱜ ᱛᱟᱢᱟ, ᱠᱷᱟᱹᱞᱤ ᱯᱮᱱᱮᱢ ᱟᱬᱜᱚᱭᱮᱫᱟᱢ, ᱨᱟᱠᱟᱵ ᱫᱟᱢ, ᱟᱬᱜᱚᱭᱮᱫᱟᱢ, ᱨᱟᱠᱟᱵ ᱫᱟᱢ᱾ ᱪᱷᱤ, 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 ᱢᱟᱱᱮ ᱪᱮᱫ ᱞᱮᱠᱟᱱ ᱴᱷᱟᱹᱨᱠᱤ ᱴᱷᱟᱹᱨᱠᱤ ᱦᱚᱲ ᱦᱮᱱᱟᱜ ᱠᱚᱣᱟ ᱱᱚᱣᱟ ᱡᱤᱵᱚᱱ ᱨᱮ᱾ ᱵᱟᱨ ᱵᱟᱨ ᱢᱮᱱ ᱦᱩᱭᱩᱜ ᱠᱟᱱ ᱛᱤᱧᱟᱹ ᱱᱚᱣᱟ ᱜᱮ, ᱪᱷᱤ, ᱤᱧ ᱜᱮ ᱞᱟᱡᱟᱣ ᱥᱚᱨᱚᱢ ᱤᱧ ᱟᱹᱭᱠᱟᱹᱣ ᱮᱫᱟ᱾ ᱵᱟᱯᱨᱮ, ᱤᱧᱟᱹᱜ ᱜᱮ ᱞᱟᱡᱟᱣ ᱥᱚᱨᱚᱢ ᱵᱟᱹᱱᱩᱜᱼᱟ ᱡᱮ ᱱᱚᱝᱠᱟ ᱴᱷᱟᱹᱨᱠᱤ ᱴᱷᱟᱹᱨᱠᱤ ᱵᱷᱤᱰᱤᱭᱳ ᱤᱭᱟᱹ ᱦᱤᱡᱩᱜ ᱠᱟᱱᱟ ᱟᱨ ᱤᱧᱤᱧ ᱨᱳᱥᱴ ᱮᱫᱟ᱾ ᱟᱨᱮ! ᱰᱩᱵᱩᱡ ᱜᱚᱡᱚᱜ ᱢᱮ, ᱱᱚᱝᱠᱟᱱ ᱵᱷᱤᱰᱤᱭᱳ ᱡᱩᱛ ᱞᱟᱦᱟ ᱨᱮ ᱰᱩᱵᱩᱡ ᱜᱚᱡᱚᱜ ᱢᱮ᱾ ᱤᱭᱟᱹ, ᱩᱱᱤ ᱟᱸᱡᱮᱞ ᱫᱟᱜ ᱨᱮ, ᱩᱱᱤ ᱟᱸᱡᱮᱞ ᱫᱟᱜ ᱨᱮ ᱰᱩᱵᱩᱡ ᱜᱚᱡᱚᱜ ᱢᱮ᱾ ᱪᱷᱤ, ᱵᱟᱯᱨᱮ, ᱵᱟᱯᱨᱮ, ᱦᱚᱲᱮᱢ ᱡᱚᱱᱢᱚ ᱟᱠᱟᱱᱟ᱾ ᱦᱚᱲ ᱡᱚᱱᱢᱚ ᱫᱚ ᱵᱟᱝ, ᱟᱢ ᱫᱚ ᱥᱩᱠᱨᱤ ᱡᱚᱱᱢᱚ ᱟᱠᱟᱱ᱾ ᱥᱩᱠᱨᱤ ᱡᱚᱱᱢᱚ ᱠᱷᱚᱱ ᱱᱚᱝᱠᱟᱱ ᱵᱷᱤᱰᱤᱭᱳ ᱫᱚ ᱵᱟᱝ ᱠᱚ ᱡᱩᱛᱟ᱾ ᱟᱢ ᱫᱚ ᱪᱤᱞᱤ ᱡᱚᱱᱢᱚ ᱠᱟᱱᱟᱢ, ᱤᱧ ᱜᱮ ᱵᱟᱹᱧ ᱵᱩᱡᱽ ᱧᱟᱢ ᱮᱫᱟ᱾ ছি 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 ছি। 2 ইঞ্চি গর্তে 10 মিনিটের মজা, দুই ফোঁটা ঢেলে দিলে 10 মাসের সাজা। ᱢᱟ, ᱵᱩᱡᱽ ᱦᱚᱸᱢ ᱵᱩᱡᱽ ᱮᱫᱟ, ᱟᱨ ᱱᱟᱛᱮ ᱯᱨᱮᱜᱱᱮᱱᱴ ᱦᱚᱸᱢ ᱯᱨᱮᱜᱱᱮᱱᱴ ᱟᱠᱟᱱ᱾ ᱩᱱᱟᱹᱜ ᱡᱩᱫᱤ ᱵᱩᱫᱽᱫᱷᱤ ᱛᱟᱦᱮᱸ ᱠᱟᱛᱮ ᱛᱚ ᱱᱚᱣᱟ ᱜᱟᱛᱮ ᱜᱟᱛᱮ ᱞᱟᱦᱟ ᱨᱮᱫᱚ ᱯᱨᱚᱴᱮᱠᱥᱚᱱ ᱮᱢ ᱤᱭᱩᱡᱽ ᱠᱮᱭᱟ, ᱡᱟᱛᱮ ᱵᱟᱢ ᱯᱨᱮᱜᱱᱮᱱᱴ ᱠᱚᱜ᱾ ᱟᱢ ᱡᱟᱦᱟᱸᱢ ᱢᱮᱱ ᱮᱫᱟ, ᱚᱱᱟ ᱨᱮᱭᱟᱜ ᱤᱭᱟᱹ ᱦᱮᱱᱟᱜᱼᱟ, ᱥᱚᱞᱤᱭᱩᱥᱚᱱ ᱦᱮᱱᱟᱜᱼᱟ᱾ ᱥᱮ ᱫᱚ ᱟᱢ ᱫᱚ ᱴᱟᱯᱟᱴᱩᱯ ᱞᱟᱹᱜᱤᱫ ᱮᱢ ᱤᱭᱟᱹᱜ ᱠᱷᱟᱱ ᱫᱚ ᱩᱱᱤ ᱦᱚᱨᱚᱜ ᱦᱚᱪᱚᱣᱟᱭᱟᱢ, ᱛᱚᱵᱮ ᱛᱚ ᱱᱚᱣᱟ ᱵᱟᱝ ᱤᱭᱟᱹᱜᱼᱟ, ᱞᱟᱡ ᱫᱚ ᱵᱟᱝ ᱯᱷᱩᱞᱟᱹᱜ ᱛᱟᱢᱟ, ᱵᱟᱢ ᱯᱨᱮᱜᱱᱮᱱᱴᱚᱜᱼᱟ᱾ ᱥᱮ ᱫᱚ ᱵᱟᱝ, ᱟᱢ ᱫᱚ ᱜᱩᱛᱩ ᱞᱟᱹᱜᱤᱫ ᱢᱮᱱᱫᱟ, ᱜᱩᱛᱩᱧ ᱢᱮ, ᱜᱩᱛᱩᱧ ᱢᱮ, ᱚᱱᱟ ᱞᱟᱹᱜᱤᱫ ᱡᱮ ᱱᱤᱛᱚᱜ ᱫᱚ ᱯᱨᱚᱴᱮᱠᱥᱚᱱ ᱦᱚᱨᱚᱜ ᱫᱚ ᱦᱤᱲᱤᱧ ᱠᱟᱱᱟ, ᱱᱤᱛᱚᱜ ᱫᱚᱢ ᱞᱟᱡ ᱠᱟᱱᱟ, ᱱᱤᱛᱚᱜ ᱫᱚᱢ ᱪᱤᱠᱟᱹᱭᱟ? ᱥᱟᱹᱨᱤ ᱢᱮ᱾ ᱚᱱᱟ ᱫᱚ ᱢᱤᱫᱴᱮᱡ ᱠᱟᱛᱷᱟ ᱠᱚ ᱢᱮᱱ ᱠᱟᱫᱟ, ভাবিয়া করিও কাজ, করার পর আর ভাবার দরকার নাই। ᱵᱩᱡᱽ? ᱵᱟᱝᱞᱟ ᱛᱮᱠᱚ ᱢᱮᱱ ᱠᱟᱣᱫᱟ᱾ ᱪᱤᱱᱛᱟᱹ ᱫᱷᱟᱨᱟ ᱠᱟᱛᱮ ᱜᱮ ᱠᱚᱨᱟᱣ ᱨᱮ ᱡᱟᱦᱟᱱᱟᱜ ᱠᱟᱹᱢᱤ, ᱥᱮ ᱵᱟᱝ? ᱠᱚᱨᱟᱣ ᱞᱟᱦᱟ ᱨᱮ ᱛᱟᱨᱯᱚᱨᱮ ᱪᱤᱱᱛᱟᱹᱭ ᱫᱟ, ᱱᱚᱣᱟ ᱫᱚ ᱵᱮᱠᱟᱨᱤᱧ ᱠᱚᱨᱟᱣ ᱠᱮᱫᱟ, ᱛᱚᱠᱷᱚᱱ ᱫᱚ ᱪᱮᱫ ᱞᱟᱵᱷ? ᱩᱱᱤ ᱡᱟᱦᱟᱸᱭ ᱞᱟᱡ ᱟᱠᱟᱱᱟ, ᱩᱱᱤ ᱜᱤᱫᱽᱨᱟᱹ ᱫᱚ ᱱᱤᱛᱚᱜ ᱫᱚᱢ ᱪᱤᱠᱟᱹᱭ ᱜᱮᱭᱟ? ᱞᱟᱡ ᱢᱟᱢ ᱞᱟᱡ ᱟᱠᱟᱱ, ᱱᱤᱛᱚᱜ ᱫᱚ ᱮᱵᱟᱨ ᱩᱱᱤ ᱨᱮᱱ ᱵᱟᱵᱟ ᱜᱮ ᱤᱭᱟᱹ ᱦᱩᱭᱩᱜ ᱛᱟᱢᱟ, ᱯᱟᱸᱡᱟ ᱦᱩᱭᱩᱜ ᱛᱟᱢᱟ᱾ তাও সত্য। ई का करत हवा, हाँ? चड्डी। ᱢᱟᱢᱟ᱾ ᱦᱮ ᱵᱷᱚᱜᱚᱵᱟᱱ, ᱱᱚᱣᱟ ᱫᱚ ᱟᱨ ᱪᱮᱫ ᱞᱮᱠᱟᱱ ᱵᱷᱤᱰᱤᱭᱳ ᱵᱷᱟᱭ? ᱢᱟᱱᱮ ᱪᱮᱫ ᱮᱢ ᱢᱮᱱᱟ, ᱤᱱᱥᱴᱟᱜᱨᱟᱢ ᱨᱮ ᱮᱢᱚᱱ ᱵᱷᱤᱰᱤᱭᱳ ᱡᱮᱢᱚᱱ ᱢᱟ ᱵᱮᱦᱮᱱ, ᱢᱟ ᱵᱮᱦᱮᱱ ᱡᱚᱛᱚ ᱠᱚ ᱮᱠ ᱠᱟᱜ ᱠᱚᱣᱟ, ᱜᱚᱜᱚ ᱵᱚᱱ ᱠᱚ ᱡᱚᱛᱚ ᱠᱚ ᱮᱠ ᱠᱟᱜ ᱠᱚᱣᱟ᱾ ᱡᱩᱫᱤ ᱱᱚᱣᱟ ᱱᱚᱝᱠᱟ ᱤᱱᱥᱴᱟᱜᱨᱟᱢ ᱵᱷᱤᱰᱤᱭᱳ ᱡᱩᱫᱤ ᱡᱚᱛᱚ ᱦᱚᱲ ᱥᱟᱢᱟᱝ ᱨᱮ ᱧᱮᱞᱟ ᱵᱟᱝ, ᱟᱢ ᱫᱚ ᱞᱟᱡᱟᱣ ᱞᱟᱡᱟᱣ ᱛᱮᱜᱮᱢ ᱜᱚᱡᱚᱜᱼᱟ, ᱮᱢᱚᱱ ᱵᱷᱤᱰᱤᱭᱳ ᱦᱮᱱᱟᱜᱼᱟ᱾ ᱢᱟᱱᱮ ᱢᱟᱥᱮ ᱪᱮᱫ ᱞᱮᱠᱟᱱ ᱴᱷᱟᱹᱨᱠᱤ ᱦᱚᱲ, ᱟᱡ ᱨᱮᱱ ᱵᱟᱹᱦᱩ ᱠᱩᱲᱤ ᱥᱮ ᱚᱠᱚᱭ ᱠᱟᱱᱟᱭ, ᱟᱡ ᱨᱮᱱ ᱠᱚᱲᱟ ᱵᱟᱹᱦᱩ ᱥᱮ ᱚᱠᱚᱭ ᱠᱟᱱᱟᱭ, ᱵᱚᱭᱚᱥ ᱛᱮᱜᱮ ᱵᱩᱡᱩᱜ ᱠᱟᱱᱟ ᱱᱤᱥᱪᱚᱭ ᱟᱡ ᱠᱚᱲᱟ ᱵᱟᱹᱦᱩ ᱠᱟᱱᱟ, ᱩᱱᱤᱭᱟᱜ ᱯᱮᱱᱴ ᱮ ᱛᱩᱫ ᱮᱫ ᱛᱟᱭᱟ᱾ ᱢᱟᱱᱮ ᱪᱮᱫ ᱞᱮᱠᱟᱱ ᱴᱷᱟᱹᱨᱠᱤ ᱦᱚᱲ ᱦᱮᱱᱟᱜ ᱠᱟᱜ ᱠᱚᱣᱟ ᱱᱚᱣᱟ ᱫᱷᱟᱹᱨᱛᱤ ᱨᱮ ᱫᱚ, ᱵᱟᱵᱟᱨᱮ, ᱞᱟᱡᱟᱣ ᱥᱚᱨᱚᱢ ᱡᱚᱛᱚ ᱯᱮ ᱡᱚᱢ ᱪᱟᱵᱟ ᱠᱟᱫᱟ ᱡᱮ ᱱᱚᱝᱠᱟᱱᱟᱜ ᱵᱷᱤᱰᱤᱭᱳ ᱯᱮ ᱡᱩᱛ ᱫᱟ᱾ ᱪᱷᱤ, ᱡᱮ ᱛᱷᱚᱲᱟ ᱜᱟᱱ ᱫᱚ ᱞᱟᱡᱟᱜ ᱯᱮ, ᱵᱷᱚᱜᱚᱵᱟᱱ ᱛᱮᱫᱚ ᱤᱭᱟᱹᱜ ᱯᱮ, ᱵᱟᱧᱪᱟᱜ ᱯᱮ᱾ ᱩᱱᱤ ᱡᱮ ᱞᱚᱞᱚ ᱫᱟᱜ ᱨᱮ ᱱᱚᱣᱟ ᱞᱟᱹᱜᱤᱫ ᱵᱟᱲᱟᱭᱟ ᱢᱤᱫᱴᱟᱜ ᱥᱟᱡᱟ ᱦᱮᱱᱟᱜᱼᱟ ᱤᱭᱟᱹ ᱨᱮ, ᱱᱚᱨᱚᱠ ᱨᱮ᱾ ᱪᱷᱤ, ᱪᱷᱤ, ᱤᱧ ᱜᱮ ᱞᱟᱡᱟᱣ ᱜᱤᱧ ᱟᱹᱭᱠᱟᱹᱣ ᱫᱟ ᱱᱚᱝᱠᱟᱱᱟᱜ ᱵᱷᱤᱰᱤᱭᱳ ᱧᱮᱞᱛᱮ, ᱵᱟᱯᱨᱮ, ᱵᱟᱯᱨᱮ᱾ ᱛᱚ ᱡᱟᱦᱟᱸᱭ ᱛᱮᱦᱮᱧᱟᱜ ᱵᱷᱤᱰᱤᱭᱳ ᱫᱚ ᱱᱤᱱᱟᱹᱜ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱵᱟᱝ ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱛᱮ ᱵᱮᱞ ᱜᱷᱚᱱᱴᱟ ᱡᱚᱱᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱚ ᱞᱟᱦᱟ ᱨᱮᱯᱮ ᱧᱟᱢ᱾ ᱛᱚ ᱫᱮᱠᱷᱟᱭ ᱠᱟᱱᱟ ᱱᱚᱝᱠᱟ ᱜᱮ ᱵᱷᱤᱰᱤᱭᱳ ᱨᱮ, ᱛᱚᱠᱷᱚᱱ ᱜᱮ ᱴᱟᱴᱟ᱾ ᱵᱟᱯᱨᱮ, ᱵᱟᱯᱨᱮ, ᱱᱚᱣᱟ ᱫᱚ ᱵᱟᱹᱧ ᱥᱚᱡᱽᱡᱚ ᱫᱟᱲᱮᱭᱟᱜ ᱠᱟᱱᱟ᱾